ᱤᱧ ᱥᱟᱱᱛᱟᱲᱤ ᱠᱚ ᱦᱚᱲᱤᱧ ᱨᱳᱥᱴᱮᱰᱮᱫ ᱠᱚᱣᱟ, ᱤᱭᱟᱹᱭᱮᱫ ᱠᱚᱣᱟᱧ ᱢᱮᱱᱮᱫᱼᱟ, ᱴᱤᱵᱷᱤ ᱨᱮᱧ ᱩᱫᱩᱜᱮᱜᱼᱟ, ᱵᱟᱨᱭᱟ ᱠᱟᱹᱴᱩᱵ ᱩᱫᱩᱜ ᱛᱩᱞ ᱠᱟᱛᱮᱧ ᱫᱮᱠᱷᱟᱣᱮᱫᱼᱟ, ᱱᱚᱝᱠᱟᱭ ᱩᱫᱩᱜ ᱵᱟᱲᱟᱭᱮᱫᱼᱟ ᱡᱟᱦᱟᱸ, ᱛᱚ ᱚᱱᱟ ᱢᱟ ᱦᱚᱲ ᱥᱮᱫ ᱢᱟ ᱵᱟᱭ ᱩᱫᱩᱜᱮᱜᱼᱟ, ᱟᱡᱟᱜ ᱢᱮᱫ ᱥᱮᱫ ᱜᱮ ᱩᱫᱩᱜᱚᱜ ᱠᱟᱱᱟ, ᱱᱤᱡᱮ ᱥᱮᱫ ᱜᱮ ᱩᱫᱩᱜᱚᱜ ᱠᱟᱱᱟ᱾ ᱛᱚ ᱤᱧᱟᱹᱜ ᱠᱷᱚᱱ ᱤᱧ ᱟᱭᱰᱮᱱᱴᱤᱯᱷᱟᱭ ᱠᱮᱫᱮᱭᱟ, ᱟᱫᱚ ᱱᱩᱭ ᱦᱚᱲ ᱫᱚ ᱯᱟᱞᱮ ᱱᱤᱡᱮ ᱜᱮ ᱢᱮᱱᱮᱫᱼᱟ, ᱤᱧ ᱛᱤᱱᱟᱹᱜ ᱤᱧ ᱢᱩᱨᱩᱠᱟ, ᱧᱮᱞᱤᱧ ᱯᱮ ᱢᱮᱱᱛᱮ᱾ ᱥᱮᱪᱮᱫ ᱢᱟ ᱫᱚ ᱵᱟᱭ ᱞᱮᱠᱷᱟᱜᱼᱟ᱾ ᱱᱩᱭ ᱠᱚᱠᱲᱟ ᱪᱮᱫ ᱮ ᱩᱫᱩᱜᱚᱜ ᱠᱟᱱᱟ, ᱢᱮᱱᱮᱫᱼᱟ, ᱤᱧ ᱧᱮᱞᱤᱧ ᱯᱮ ᱪᱮᱫ ᱞᱮᱠᱟᱧ ᱨᱚᱲ ᱫᱟᱲᱮᱭᱟᱜ ᱠᱟᱱᱟ ᱪᱟᱥᱢᱟ ᱠᱟᱛᱮ, ᱟᱨ ᱪᱮᱫ ᱞᱮᱠᱟ ᱦᱚᱲᱤᱧ ᱨᱳᱥᱴᱮᱰ ᱫᱟᱲᱮᱭᱟᱠᱚ ᱠᱟᱱᱟ, ᱪᱮᱫ ᱞᱮᱠᱟ ᱠᱚᱢᱮᱱᱴ ᱤᱧ ᱮᱢ ᱫᱟᱲᱮᱭᱟᱜ ᱠᱟᱱᱟ᱾ ᱢᱮᱱᱮᱫᱼᱟ, ᱤᱧ ᱪᱮᱫ ᱞᱮᱠᱟᱱ ᱠᱚᱠᱞᱚ, ᱡᱟᱦᱟᱸ ᱠᱚ ᱢᱮᱛᱟ ᱠᱚ ᱠᱟᱱᱟ ᱟᱱᱮᱰᱩᱠᱮᱴᱮᱰ, ᱚᱱᱯᱚᱲ᱾ ᱛᱚ ᱪᱮᱫ ᱞᱟᱹᱜᱤᱫ? ᱟᱢᱟᱜ ᱫᱚ ᱪᱮᱫ ᱠᱚᱨᱛᱚᱵᱽᱵᱚ ᱵᱟᱹᱱᱩᱜᱼᱟ? ᱟᱢ ᱠᱟᱛᱷᱟ ᱱᱚᱞᱮᱡᱮᱵᱚᱞ ᱠᱟᱱᱟᱢ, ᱩᱱᱟᱹᱜ ᱮᱢ ᱯᱟᱲᱦᱟᱣ ᱟᱠᱟᱱᱟ, ᱟᱢᱟᱜ ᱫᱟᱭᱤᱛᱛᱚ ᱵᱟᱹᱱᱩᱜ ᱛᱟᱢᱟ? ᱦᱮᱸ, ᱟᱢᱟᱜ ᱫᱟᱭᱤᱛᱛᱚ ᱢᱮᱱᱟᱜᱼᱟ ᱪᱮ ᱵᱟᱹᱱᱩᱜᱼᱟ? ᱠᱚᱢ ᱥᱮ ᱠᱚᱢ ᱩᱱᱤ ᱵᱟᱲᱟᱭ ᱨᱮᱭᱟᱜ ᱠᱟᱛᱷᱟ, ᱩᱱᱤ ᱤᱭᱟᱹ ᱥᱟᱱᱛᱟᱲᱤ ᱯᱩᱨᱚ ᱵᱟᱞᱟ ᱡᱟᱦᱟᱸᱭ ᱨᱚᱵᱤ ᱴᱩᱰᱩ ᱪᱮ ᱦᱚᱨᱤᱥᱪᱚᱱᱫᱨᱚ ᱴᱩᱰᱩ, ᱟᱡᱟᱜ ᱫᱟᱭᱤᱛᱛᱚ ᱪᱮᱫ ᱦᱚᱸ ᱵᱟᱹᱱᱩᱜᱼᱟ ᱥᱚᱢᱟᱡᱽ ᱨᱮ? ᱟᱡ ᱫᱚ ᱚᱠᱟ ᱠᱷᱚᱱᱮ ᱢᱟᱲᱟᱝ ᱤᱭᱟᱹ ᱦᱟᱨᱟ ᱟᱠᱟᱱᱟ? ᱡᱟᱦᱟᱸᱭ ᱠᱚ ᱨᱟᱹᱠᱷᱤ ᱠᱚ ᱛᱚᱞᱮᱫ ᱠᱚ ᱛᱟᱦᱮᱸ ᱠᱟᱱᱟ ᱦᱤᱱᱫᱩ ᱫᱷᱚᱨᱢᱚ ᱡᱟᱦᱟᱸ ᱠᱚ, ᱚᱸᱰᱮ ᱵᱟᱭ ᱦᱟᱨᱟ ᱟᱠᱟᱱ᱾ ᱱᱤᱛᱚᱜ ᱟᱡ ᱢᱟᱢᱚ ᱚᱲᱟᱜ ᱨᱮ ᱪᱮᱫ ᱞᱟᱹᱜᱤᱫ ᱢᱮᱱᱟᱭᱟ? ᱵᱟᱭ ᱪᱟᱞᱟᱜ ᱠᱟᱱᱟ ᱩᱱᱠᱩ ᱵᱟᱵᱽᱲᱮ ᱠᱚ ᱚᱲᱟᱜ ᱨᱮ ᱛᱟᱦᱮᱱᱟ, ᱡᱟᱦᱟᱸᱭ ᱠᱚ ᱨᱟᱹᱠᱷᱤ ᱠᱚᱠᱚ ᱢᱟᱱᱟᱣᱮᱫᱼᱟ, ᱜᱚᱬᱮᱥ ᱠᱚ ᱥᱚᱨᱚᱥᱚᱛᱤ ᱠᱚ ᱵᱚᱸᱜᱟᱭᱮᱫᱼᱟ ᱠᱚ, ᱵᱟᱠᱷᱮᱬᱮᱫᱼᱟ ᱠᱚ, ᱩᱱᱠᱩ ᱴᱷᱮᱱ ᱵᱟᱭ ᱪᱟᱞᱟᱜ ᱠᱟᱱᱟ? ᱜᱚᱢᱠᱮ, ᱱᱚᱣᱟ ᱟᱹᱞᱤᱧᱟᱜ ᱦᱚᱸ ᱥᱟᱱᱛᱟᱲ ᱱᱤᱭᱩᱡᱽ ᱪᱮᱱᱮᱞ ᱨᱮ ᱥᱟᱹᱜᱩᱱ ᱫᱟᱨᱟᱢ᱾ ᱟᱹᱞᱤᱧ ᱯᱟᱦᱴᱟ ᱥᱮᱫ ᱠᱷᱚᱱ ᱟᱹᱰᱤ ᱟᱹᱰᱤ ᱥᱟᱹᱜᱩᱱ ᱫᱟᱨᱟᱢ᱾ ᱜᱚᱢᱠᱮ ᱫᱚ ᱦᱩᱭᱩᱜ ᱠᱟᱱᱟ ᱡᱟᱫᱚᱵ ᱯᱨᱚᱥᱟᱫᱽ ᱴᱩᱰᱩ, ᱟᱨ ᱜᱚᱦᱟᱞᱰᱤ ᱟᱹᱛᱩ ᱢᱟᱹᱡᱷᱤ ᱨᱤᱱᱤᱡ ᱢᱟᱹᱡᱷᱤ ᱦᱚᱯᱚᱱ ᱠᱟᱱᱟᱞᱤᱧ, ᱟᱨ ᱡᱮᱞᱟ ᱫᱚ ᱦᱩᱭᱩᱜ ᱠᱟᱱᱟ ᱛᱟᱹᱞᱤᱧ ᱠᱮᱣᱚᱱᱡᱷᱚᱨ, ᱟᱨ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱨᱤᱱᱤᱡ, ᱳᱰᱤᱥᱟ ᱯᱚᱱᱚᱛ ᱨᱤᱱᱤᱡ ᱯᱟᱨᱟᱱᱤᱠ ᱵᱟᱵᱟ ᱠᱟᱱᱟᱞᱤᱧ, ᱟᱨ ᱥᱳᱥᱟᱭᱴᱤ ᱨᱮ ᱡᱟᱦᱟᱸ ᱠᱟᱹᱢᱤ ᱦᱩᱭᱩᱜᱼᱟ, ᱢᱤᱫᱴᱟᱝ ᱮᱠᱴᱤᱵᱷ ᱢᱮᱢᱵᱟᱨ ᱞᱮᱠᱟᱛᱮᱞᱤᱧ ᱠᱟᱹᱢᱤᱭᱟ᱾ ᱱᱤᱛᱚᱜ ᱢᱤᱫᱴᱟᱝ ᱵᱷᱤᱰᱤᱭᱳ ᱵᱷᱟᱭᱨᱟᱞ ᱵᱟᱲᱟᱭ ᱠᱟᱱᱟ ᱡᱟᱦᱟᱸ ᱥᱳᱥᱟᱞ ᱢᱤᱰᱤᱭᱟ ᱨᱮ, ᱥᱟᱱᱛᱟᱲᱤ ᱵᱨᱳ ᱛᱟᱹᱠᱤᱱᱟᱜ᱾ ᱦᱳᱭ᱾ ᱥᱟᱱᱛᱟᱲᱤ ᱵᱨᱳ ᱛᱟᱹᱠᱤᱱ ᱠᱤᱱ ᱢᱮᱱ ᱦᱚᱪᱚᱭᱮᱫᱟ, ᱥᱟᱶᱛᱟ ᱥᱩᱥᱟᱹᱨᱤᱭᱟᱹ ᱠᱚ ᱵᱟᱝᱢᱟ ᱢᱟᱹᱡᱷᱤ ᱯᱟᱨᱜᱟᱱᱟ ᱠᱚ ᱟᱹᱰᱤ ᱚᱯᱚᱢᱟᱱ ᱠᱟᱛᱮ ᱠᱤᱱ ᱢᱮᱱ ᱟᱠᱟᱫᱼᱟ᱾ ᱱᱚᱣᱟ ᱤᱫᱤ ᱠᱟᱛᱮ ᱪᱮᱫ ᱵᱤᱱ ᱢᱮᱱᱟ? ᱛᱚ ᱧᱮᱞ ᱵᱤᱱ, ᱢᱮᱱ ᱨᱮᱭᱟᱜ ᱠᱟᱛᱷᱟ ᱫᱚ ᱱᱚᱣᱟ ᱠᱟᱱᱟ, ᱛᱮᱦᱮᱧ ᱡᱟᱦᱟᱸ ᱛᱤᱱᱟᱹᱜ ᱜᱮ ᱤᱭᱩᱴᱤᱭᱩᱵᱟᱨ ᱪᱮᱱᱮᱞ ᱠᱚ ᱢᱮᱱᱟᱜ ᱠᱚᱣᱟ, ᱱᱤᱭᱩᱡᱽ ᱠᱚ ᱡᱟᱦᱟᱸ ᱠᱚ ᱯᱷᱞᱟᱥ ᱮᱫᱟ ᱠᱚ, ᱯᱟᱥᱱᱟᱣᱮᱫᱼᱟ ᱠᱚ, ᱟᱹᱰᱤ ᱟᱹᱰᱤ ᱱᱟᱯᱟᱭ ᱨᱮᱭᱟᱜ ᱠᱟᱛᱷᱟ ᱠᱟᱱᱟ᱾ ᱡᱟᱦᱟᱸ ᱦᱚᱲ ᱵᱟᱠᱚ ᱪᱮᱫ ᱟᱠᱟᱱᱟ, ᱪᱮᱫᱚᱜ ᱠᱟᱱᱟ ᱠᱚ, ᱦᱚᱲ ᱵᱟᱝᱠᱚ ᱵᱟᱲᱟᱭᱟ, ᱵᱟᱲᱟᱭ ᱠᱟᱱᱟ ᱠᱚ᱾ ᱛᱚ ᱱᱚᱣᱟ ᱥᱟᱱᱛᱟᱲ ᱵᱨᱳ ᱟᱹᱞᱤᱧ ᱟᱹᱰᱤ ᱫᱷᱟᱣ ᱞᱤᱧ ᱧᱮᱞ ᱟᱠᱟᱫᱼᱟ᱾ ᱥᱟᱱᱛᱟᱲ ᱵᱨᱳ ᱦᱩᱭᱩᱜ ᱠᱟᱱᱟ ᱠᱤᱱ ᱨᱚᱵᱤ ᱴᱩᱰᱩ ᱚᱨᱚᱯᱷ ᱦᱚᱨᱤᱥᱪᱚᱱᱫᱨᱚ ᱴᱩᱰᱩ᱾ ᱟᱹᱛᱩ ᱛᱟᱹᱠᱤᱱ ᱦᱩᱭᱩᱜ ᱠᱟᱱᱟ ᱡᱟᱱᱟᱢ ᱟᱹᱛᱩ ᱢᱟ ᱜᱮᱱᱰᱟᱵᱟᱥᱟ, ᱢᱟᱢᱚ ᱚᱲᱟᱜ ᱨᱮᱠᱤᱱ ᱛᱟᱦᱮᱱ ᱠᱟᱱᱟ ᱛᱩᱞᱥᱤᱵᱟᱱᱤ ᱥᱩᱨ ᱪᱟᱸᱫᱩᱣᱟᱹ ᱨᱮ᱾ ᱛᱚ ᱛᱤᱱᱟᱹᱜ ᱟᱹᱠᱤᱱᱟᱜ ᱱᱚᱣᱟ ᱪᱮᱛᱟᱱ ᱨᱮ ᱛᱟᱹᱠᱤᱱ ᱫᱷᱟᱨᱚᱱᱟ ᱢᱮᱱᱟᱜᱼᱟ, ᱱᱚᱞᱮᱡᱽ ᱛᱤᱱᱟᱹᱜ ᱠᱤᱱ ᱜᱮᱱ ᱟᱠᱟᱫᱼᱟ, ᱚᱱᱟ ᱫᱚ ᱟᱹᱠᱤᱱ ᱠᱤᱱ ᱵᱟᱲᱟᱭᱟ᱾ ᱡᱚ ᱠᱤᱱ ᱥᱳ ᱠᱚᱞᱰ ᱥᱟᱶᱛᱟ ᱥᱩᱥᱟᱹᱨᱤᱭᱟᱹ ᱡᱟᱦᱟᱸ ᱠᱤᱱ ᱰᱤᱯᱷᱟᱭᱤᱱᱰ ᱟᱠᱟᱫ ᱠᱚᱣᱟ, ᱛᱚ ᱩᱱᱟᱹᱜ ᱫᱚ ᱛᱤᱱᱟᱹᱜ ᱡᱩᱠᱛᱤ ᱡᱩᱠᱛᱚ, ᱚᱱᱟ ᱫᱚ ᱥᱟᱶᱛᱟ ᱦᱚᱲ ᱠᱚ ᱵᱤᱪᱟᱹᱨᱟ᱾ ᱡᱟᱦᱟᱸ ᱧᱮᱞᱚᱜ ᱠᱟᱱᱟ, ᱟᱹᱠᱤᱱ ᱡᱟᱦᱟᱸ ᱠᱤᱱ ᱨᱚᱲ ᱠᱮᱜᱼᱟ, ᱴᱷᱤᱠ ᱜᱮᱭᱟ, ᱢᱤᱫᱴᱤᱡ ᱥᱟᱹᱲᱤᱱᱚᱛᱟ ᱢᱮᱱᱟᱜᱼᱟ ᱪᱮ, ᱥᱤᱢᱟᱹ ᱢᱮᱱᱟᱜᱼᱟ ᱪᱮ, ᱜᱟᱯᱟᱞᱢᱟᱨᱟᱣ ᱨᱮ ᱨᱚᱯᱚᱲ ᱨᱮᱭᱟᱜ ᱢᱮᱱᱟᱜᱼᱟ᱾ ᱛᱚ ᱱᱚᱰᱮ ᱠᱷᱚᱱ ᱡᱟᱦᱟᱸ ᱵᱟᱲᱟᱭᱮᱱᱟ, ᱱᱩᱭ ᱫᱚ ᱟᱡᱟᱜ ᱯᱷᱟᱱᱰᱟᱢᱮᱱᱴᱟᱞ ᱜᱮ ᱠᱞᱤᱭᱟᱨ ᱵᱟᱹᱱᱩᱜᱼᱟ᱾ ᱥᱟᱶᱛᱟ ᱠᱟᱛᱷᱟ ᱤᱫᱤ ᱠᱟᱛᱮ ᱟᱡᱟᱜ ᱯᱷᱟᱱᱰᱟᱢᱮᱱᱴᱟᱞ ᱜᱮ ᱠᱞᱤᱭᱟᱨ ᱵᱟᱹᱱᱩᱜᱼᱟ᱾ ᱡᱟᱦᱟᱸᱭᱟᱜ ᱯᱷᱟᱱᱰᱟᱢᱮᱱᱴᱟᱞ ᱠᱞᱤᱭᱟᱨ ᱵᱟᱹᱱᱩᱜᱼᱟ, ᱩᱱᱤ ᱫᱚ ᱥᱟᱶᱛᱟ ᱨᱮᱭᱟᱜ ᱠᱟᱛᱷᱟ ᱫᱚ ᱪᱮᱫ ᱮ ᱨᱚᱲ ᱫᱟᱲᱮᱭᱟᱜᱼᱟ? ᱛᱚ ᱡᱟᱦᱟᱱᱟᱜ ᱜᱮ ᱨᱚᱲ ᱜᱤᱰᱤ ᱠᱟᱜᱼᱟᱭ ᱥᱮ, ᱟᱡ ᱢᱟ ᱚᱱᱟ ᱜᱮ ᱪᱮᱫ ᱟᱠᱟᱱᱟᱭ ᱪᱮ᱾ ᱵᱨᱚ ᱢᱟᱱᱮ ᱪᱮᱫ? ᱟᱡ ᱮ ᱢᱮᱱᱟ ᱥᱟᱶᱛᱟ ᱥᱚᱲᱮ ᱠᱚᱧ ᱛᱚ ᱵᱨᱚᱭᱮᱫ ᱠᱚᱣᱟ ᱡᱟᱦᱟᱸᱭ ᱜᱮ ᱛᱚ᱾ ᱚᱱᱟ ᱨᱮᱭᱟᱜ ᱢᱤᱱᱤᱝ ᱫᱚ ᱪᱮᱫ? ᱩᱱᱤ ᱢᱟᱲᱟᱝ ᱠᱩᱞᱤᱭᱮ ᱢᱮ, ᱱᱚᱣᱟ ᱨᱮᱭᱟᱜ ᱢᱤᱱᱤᱝ ᱪᱮᱫ ᱠᱟᱱᱟ, ᱵᱟᱲᱟᱭᱟᱭ ᱪᱮ? ᱟᱡ ᱮ ᱞᱟᱹᱭᱚᱜ ᱠᱟᱱᱟ, "ᱤᱧ ᱟᱹᱰᱤ ᱢᱟᱨᱟᱝ ᱱᱚᱞᱮᱡᱮᱵᱚᱞ ᱦᱚᱲ ᱠᱟᱹᱱᱟᱹᱧ᱾" ᱟᱨᱦᱚᱸ ᱜᱚᱢᱠᱮ ᱢᱮᱱ ᱦᱚᱪᱚᱭᱮᱫᱼᱟ ᱫᱚ, ᱡᱟᱦᱟᱸ ᱥᱟᱶᱛᱟ ᱥᱩᱥᱟᱹᱨᱤᱭᱟᱹ ᱠᱚᱫᱚ ᱵᱷᱩᱜᱟᱹᱜ ᱨᱮᱜᱮ ᱠᱚ ᱵᱚᱞᱚ ᱠᱚᱜᱼᱟ᱾ ᱟᱨ ᱥᱚᱨᱚᱥᱚᱛᱤ ᱯᱩᱡᱟ, ᱵᱟᱝᱢᱟ ᱜᱚᱬᱮᱥ ᱯᱩᱡᱟ ᱟᱨ ᱨᱟᱠᱷᱤ ᱯᱩᱨᱱᱤᱢᱟ ᱥᱮᱴᱮᱨ ᱞᱮᱱᱠᱷᱟᱱ ᱠᱚ ᱮᱠᱴᱤᱵᱷ ᱠᱚ ᱛᱟᱦᱮᱱᱟ ᱠᱤᱱ ᱢᱮᱱᱮᱫᱼᱟ᱾ ᱱᱚᱣᱟ ᱤᱫᱤ ᱠᱟᱛᱮ ᱪᱮᱫ ᱵᱤᱱ ᱢᱮᱱᱟ? ᱦᱮᱸ, ᱴᱷᱤᱠ ᱜᱮᱭᱟ᱾ ᱟᱡ ᱪᱮᱫ ᱢᱮᱱ ᱟᱠᱟᱫᱼᱟ ᱪᱮ ᱪᱮᱫ? ᱥᱟᱶᱛᱟ ᱥᱩᱥᱟᱹᱨᱤᱭᱟᱹ ᱠᱚᱫᱚ ᱪᱩᱯᱤ ᱜᱟᱹᱲᱯᱩᱡ ᱠᱟᱛᱮ ᱵᱷᱩᱜᱟᱹᱜ ᱨᱮᱜᱮ ᱠᱚ ᱵᱚᱞᱚ ᱠᱚᱜᱼᱟ᱾ ᱛᱚ ᱯᱨᱚᱛᱷᱚᱢ ᱟᱡ ᱮ ᱠᱩᱞᱤ ᱢᱟ, ᱟᱡ ᱫᱚ ᱚᱠᱟᱨᱮ ᱛᱟᱦᱮᱱ ᱠᱟᱱᱟ? ᱛᱮᱦᱮᱧ ᱡᱩᱫᱤ ᱟᱡ ᱥᱳᱥᱟᱞ ᱢᱤᱰᱤᱭᱟ ᱛᱮ ᱦᱚᱲ ᱠᱚ ᱵᱟᱲᱟᱭ ᱠᱟᱱᱟ ᱢᱮᱱᱮᱫᱼᱟ, ᱱᱤᱱᱟᱹᱜ ᱤᱧ ᱠᱟᱹᱢᱤ ᱠᱟᱱᱟ ᱢᱮᱱᱛᱮ, ᱮᱠᱪᱩᱭᱮᱞᱤ ᱯᱷᱤᱡᱤᱠᱟᱞᱤ ᱯᱷᱤᱞᱰ ᱨᱮ ᱛᱤᱱᱟᱹᱜ ᱫᱷᱟᱣ ᱮ ᱫᱟᱬᱟ ᱟᱠᱟᱫᱼᱟ, ᱛᱤᱱᱟᱹᱜ ᱦᱚᱲ ᱟᱡ ᱱᱚᱣᱟ ᱤᱫᱤ ᱠᱟᱛᱮ ᱪᱮᱸᱜᱷᱟ ᱟᱠᱟᱫ ᱠᱚᱣᱟᱭ? ᱪᱮ ᱟᱡ ᱡᱟᱦᱟᱸᱭ ᱪᱮᱸᱜᱷᱟ ᱟᱠᱟᱫ ᱠᱚᱣᱟᱭ, ᱪᱮ ᱪᱮᱸᱜᱷᱟ ᱨᱮ ᱟᱡᱟᱜ ᱫᱚᱨᱚᱫ ᱛᱟᱭ ᱢᱮᱱᱟᱜᱼᱟ? ᱦᱮᱸ, ᱯᱨᱚᱛᱷᱚᱢ ᱱᱤᱡᱮ ᱤᱭᱟᱹ ᱨᱮᱭᱟᱜ ᱠᱟᱛᱷᱟ, ᱠᱞᱤᱭᱟᱨᱚᱜ ᱨᱮᱭᱟᱜ ᱠᱟᱛᱷᱟ, ᱮᱠᱪᱩᱭᱮᱞᱤ ᱤᱧ ᱛᱤᱱᱟᱹᱜ ᱤᱧ ᱵᱮᱥᱟ, ᱛᱟᱨᱯᱚᱨᱮ ᱦᱚᱲᱤᱧ ᱤᱭᱟᱹ ᱠᱚᱣᱟ, ᱨᱳᱥᱴᱮᱰ ᱠᱚᱣᱟ, ᱵᱩᱡᱷᱟᱹᱣ ᱨᱮᱭᱟᱜ ᱫᱚᱨᱠᱟᱨ ᱠᱟᱱᱟ᱾ ᱟᱡ ᱛᱤᱱᱟᱹᱜ ᱟᱡᱟᱜ ᱯᱷᱟᱱᱰᱟᱢᱮᱱᱴᱟᱞ ᱱᱚᱣᱟ ᱛᱟᱭ ᱱᱚᱞᱮᱡᱽ ᱢᱮᱱᱟᱜᱼᱟ ᱪᱮ ᱩᱱᱤ ᱠᱚᱲᱟᱦᱟᱜ? ᱟᱡ ᱡᱟᱦᱟᱸᱭ ᱵᱷᱟᱹᱵᱤᱭᱟ ᱩᱱᱤᱭᱟᱜ ᱱᱚᱞᱮᱡᱽ ᱢᱮᱱᱟᱜᱼᱟ ᱪᱮ? ᱩᱱᱤ ᱫᱚ ᱢᱟᱱᱮ ᱡᱤᱨᱳ ᱱᱚᱞᱮᱡᱽ ᱵᱟᱞᱟ ᱠᱟᱱᱟᱭ᱾ ᱚᱱᱠᱟᱱ ᱦᱚᱲ ᱵᱟᱠᱷᱟᱡ ᱫᱚ ᱱᱚᱝᱠᱟ ᱫᱚ ᱞᱮᱝᱜᱩᱭᱮᱡᱽ ᱵᱟᱠᱚ ᱟᱯᱞᱟᱭᱟ᱾ ᱵᱟᱲᱟᱭᱟ ᱪᱮ ᱱᱩᱭ? ᱮᱱᱠᱷᱟᱱ ᱫᱚ ᱜᱚᱢᱠᱮ, ᱟᱵᱚ ᱡᱟᱦᱟᱸ ᱦᱚᱸ, ᱴᱷᱤᱠ ᱜᱮᱭᱟ, ᱟᱹᱠᱤᱱ ᱡᱟᱦᱟᱸ ᱠᱤᱱ ᱢᱮᱱᱮᱫᱼᱟ, ᱥᱚᱨᱚᱥᱚᱛᱤ ᱯᱩᱡᱟ, ᱜᱚᱬᱮᱥ ᱯᱩᱡᱟ, ᱨᱟᱠᱷᱤ ᱯᱩᱨᱱᱤᱢᱟ ᱨᱮᱠᱚ ᱚᱰᱚᱠᱚᱜᱼᱟ᱾ ᱟᱪᱪᱷᱟ, ᱟᱢ ᱢᱟᱲᱟᱝ ᱵᱟᱢ ᱠᱩᱞᱤᱜ ᱠᱟᱱᱟ, ᱟᱢ ᱫᱚ ᱚᱠᱟᱨᱮᱢ ᱛᱟᱦᱮᱱ ᱠᱟᱱᱟ? ᱟᱡ ᱦᱚᱸ ᱚᱱᱟ ᱛᱚ ᱤᱭᱟᱹ, ᱱᱩᱱᱟᱹᱜ ᱢᱟᱨᱟᱝ ᱪᱮᱱᱮᱞ ᱮ ᱪᱟᱹᱞᱩ ᱟᱠᱟᱫ ᱫᱚ, ᱤᱭᱩᱴᱩᱵᱟᱨ ᱪᱮᱱᱮᱞ ᱮ ᱪᱟᱹᱞᱩ ᱠᱟᱱᱟ, ᱟᱡ ᱢᱤᱫ ᱫᱤᱱ ᱜᱟᱱ ᱵᱟᱭ ᱠᱩᱞᱤ ᱟᱠᱟᱫ ᱠᱚᱫᱚ ᱦᱚᱲ ᱠᱚᱫᱚ? ᱵᱟᱭ ᱠᱩᱞᱤᱭᱮᱫ ᱠᱚᱣᱟ ᱪᱮᱫ ᱞᱟᱹᱜᱤᱫ ᱪᱮ ᱡᱟᱦᱟᱸ ᱛᱤᱱᱨᱮ ᱛᱮᱦᱮᱧ ᱱᱚᱣᱟ ᱱᱤᱭᱩᱡᱽ ᱯᱷᱞᱟᱥ ᱢᱟᱲᱟᱝ ᱨᱮ ᱪᱮᱫ ᱞᱟᱹᱜᱤᱫ ᱦᱚᱲ ᱵᱟᱭ ᱠᱩᱞᱤ ᱞᱮᱫ ᱠᱚᱣᱟ? ᱮᱠᱪᱩᱭᱮᱞᱤ ᱱᱚᱣᱟ ᱫᱚ ᱴᱷᱤᱠ ᱟᱪᱷᱮ ᱵᱟᱭ ᱴᱷᱤᱠ ᱟᱪᱷᱮ? ᱦᱚᱲᱮ ᱵᱷᱮᱡᱟᱭᱮᱫ ᱠᱚᱣᱟ ᱟᱹᱛᱩ ᱟᱹᱛᱩ ᱢᱟᱹᱡᱷᱤ ᱫᱟᱬᱟᱱ ᱯᱮ ᱢᱮᱱᱛᱮ, ᱟᱡ ᱛᱤᱱᱟᱹᱜ ᱟᱹᱛᱩᱭ ᱫᱟᱬᱟ ᱟᱠᱟᱫ? ᱟᱡ ᱛᱤᱱᱟᱹᱜ ᱟᱹᱛᱩᱭ ᱫᱟᱬᱟ ᱟᱠᱟᱫ? ᱦᱮᱸ? ᱟᱡ ᱛᱤᱱᱟᱹᱜ ᱦᱚᱲ ᱥᱟᱞᱟᱜ ᱛᱮ ᱟᱡᱟᱜ ᱨᱤᱞᱮᱥᱚᱱ ᱢᱮᱱᱟᱜᱼᱟ? ᱛᱤᱱᱟᱹᱜ ᱥᱟᱶᱛᱟ ᱥᱩᱥᱟᱹᱨᱤᱭᱟᱹ ᱥᱟᱞᱟᱜ ᱜᱟᱯᱟᱞᱢᱟᱨᱟᱣ ᱟᱠᱟᱱᱟ, ᱨᱚᱯᱚᱲ ᱟᱠᱟᱱᱟᱭ? ᱱᱩᱭ ᱫᱚ ᱮᱠᱪᱩᱭᱮᱞᱤ ᱱᱩᱭ ᱫᱚ ᱦᱩᱭᱩᱜ ᱠᱟᱱᱟ ᱢᱤᱫᱴᱤᱡ ᱤᱭᱚᱝ ᱡᱮᱱᱟᱨᱮᱥᱚᱱ ᱨᱤᱱᱤᱡ ᱱᱩᱭ ᱦᱩᱭᱩᱜ ᱠᱟᱱᱟ ᱮᱠ ᱱᱚᱢᱵᱚᱨ, ᱢᱟᱱᱮ ᱡᱟᱦᱟᱸ ᱠᱚ ᱢᱮᱛᱟ ᱠᱚᱣᱟ ᱪᱤᱞᱤ, ᱵᱮᱠᱟᱨᱤᱭᱟᱹ ᱦᱚᱲ ᱠᱟᱱᱟᱭ, ᱯᱷᱟᱞᱛᱩ᱾ ᱥᱟᱱᱛᱟᱲ ᱜᱤᱫᱽᱨᱟᱹ ᱵᱷᱤᱛᱤᱨ ᱠᱷᱚᱱ ᱡᱟᱦᱟᱸ ᱢᱮᱱᱟᱜ ᱠᱚᱣᱟ, ᱱᱩᱭ ᱡᱟᱦᱟᱸᱭ ᱯᱷᱚᱞᱳᱣᱟᱨᱥ ᱮ ᱵᱮᱱᱟᱣ ᱠᱚᱣᱟ, ᱪᱮ ᱱᱩᱭ ᱡᱟᱦᱟᱸᱭ ᱠᱚ ᱥᱮᱭᱟᱨᱮᱫᱼᱟ ᱠᱚ, ᱞᱟᱭᱤᱠᱮᱫᱼᱟ ᱠᱚ, ᱟᱡᱟᱜ ᱡᱟᱦᱟᱸ ᱥᱮᱦᱮᱞᱟ ᱦᱮᱸ, ᱱᱩᱠᱩᱣᱟᱜ ᱱᱚᱞᱮᱡᱽ ᱦᱚᱸ ᱵᱟᱹᱱᱩᱜᱼᱟ, ᱡᱟᱦᱟᱸ ᱫᱣᱟᱨᱟ ᱱᱚᱝᱠᱟ ᱠᱚ ᱱᱩᱭ ᱠᱚ ᱥᱚᱢᱚᱨᱛᱷᱚᱱᱮ ᱠᱟᱱᱟ᱾ ᱱᱚᱞᱮᱡᱽ ᱡᱟᱦᱟᱸ ᱨᱮ ᱛᱟᱢ ᱵᱟᱹᱱᱩᱜᱼᱟ, ᱜᱮᱭᱟᱱ ᱜᱮ ᱵᱟᱢ ᱟᱨᱡᱟᱣ ᱟᱠᱟᱫ ᱫᱚ ᱟᱢ ᱢᱟ᱾ ᱯᱚᱱᱰᱤᱛ ᱨᱚᱜᱷᱩᱱᱟᱛᱷ ᱢᱩᱨᱢᱩ ᱞᱮᱠᱟᱱ ᱡᱟᱱᱟᱢ ᱫᱤᱥᱚᱢ ᱟᱹᱛᱩ ᱨᱮ ᱯᱟᱹᱨᱥᱤ ᱥᱤᱧ ᱪᱟᱸᱫᱚ ᱟᱹᱛᱩ ᱨᱮ ᱡᱩᱫᱤ ᱟᱢᱮᱢ ᱡᱚᱱᱚᱢ ᱠᱟᱛᱮ ᱱᱚᱝᱠᱟ ᱡᱟᱦᱟᱸ ᱠᱚ ᱢᱮᱱᱟ ᱚᱥᱟᱢᱟᱡᱤᱠ ᱦᱚᱲ ᱞᱮᱠᱟᱢ ᱠᱟᱹᱢᱤ ᱠᱟᱱᱟ, ᱮᱸᱰᱮᱠᱷᱟᱱ ᱟᱢ ᱱᱤᱡᱮ ᱛᱮᱜᱮ ᱵᱷᱟᱹᱵᱤ ᱢᱮ ᱟᱢ ᱪᱮᱫ ᱞᱮᱠᱟᱱ ᱦᱚᱲ ᱠᱟᱱᱟᱢ᱾ ᱟᱢᱟᱜ ᱵᱷᱟᱥᱟ ᱜᱮᱭᱟᱱ ᱠᱟᱛᱷᱟᱱ ᱵᱟᱹᱱᱩᱜᱼᱟ᱾ ᱪᱮᱫ ᱵᱨᱚ ᱢᱟᱱᱮ ᱪᱮᱫ? ᱟᱡ ᱦᱚᱲᱮ ᱥᱚᱲᱮ ᱠᱚᱣᱟ, ᱤᱭᱟᱹ ᱠᱚᱣᱟ, ᱚᱯᱷᱮᱱᱰᱮᱰ ᱠᱚᱣᱟ ᱢᱮᱱᱛᱮ ᱥᱟᱞᱟ ᱵᱷᱟᱥᱟ ᱜᱮᱭᱟᱱ ᱦᱚᱸ ᱛᱟᱭ ᱵᱟᱹᱱᱩᱜᱼᱟ᱾ ᱪᱮᱫ ᱠᱚᱭ ᱨᱚᱲ ᱟᱠᱟᱫ ᱢᱟᱲᱟᱝ ᱚᱱᱟ ᱨᱮ ᱩᱱᱤ ᱵᱟᱲᱟᱭᱟ ᱪᱮ? ᱱᱩᱭᱟᱜ ᱱᱚᱞᱮᱡᱽ ᱢᱮᱱᱟᱜᱼᱟ? ᱱᱩᱭ ᱥᱟᱞᱟ ᱯᱷᱟᱱᱰᱟᱢᱮᱱᱴᱟᱞ ᱱᱚᱞᱮᱡᱽ ᱛᱟᱭ ᱵᱟᱹᱱᱩᱜᱼᱟ᱾ ᱪᱮᱫ ᱨᱮᱦᱚᱸ ᱵᱟᱹᱱᱩᱜᱼᱟ, ᱥᱟᱱᱛᱟᱲ ᱨᱮᱦᱚᱸ ᱵᱟᱹᱱᱩᱜᱼᱟ, ᱫᱤᱠᱩ ᱨᱮᱦᱚᱸ ᱵᱟᱹᱱᱩᱜᱼᱟ, ᱪᱮ ᱤᱭᱩᱴᱩᱵᱟᱨ ᱪᱮᱱᱮᱞ ᱨᱮᱦᱚᱸ ᱵᱟᱹᱱᱩᱜᱼᱟ᱾ ᱱᱩᱭ ᱫᱚ ᱥᱟᱞᱟ ᱱᱚᱞᱮᱡᱽ ᱡᱤᱨᱳ ᱵᱟᱞᱟ ᱠᱟᱱᱟᱭ᱾ ᱮᱱᱠᱷᱟᱱ ᱢᱟᱛᱚ ᱜᱚᱢᱠᱮ, ᱜᱩᱨᱩ ᱜᱚᱢᱠᱮ ᱠᱚᱦᱚᱸᱭ ᱚᱯᱚᱢᱟᱱ ᱟᱠᱟᱫᱮᱭᱟ᱾ ᱡᱚᱛᱚ ᱦᱚᱲ ᱱᱩᱭᱟᱜ ᱠᱟᱹᱢᱤ ᱦᱩᱭᱩᱜ ᱠᱟᱱᱟ, ᱤᱱᱟᱹ ᱠᱟᱛᱷᱟ ᱱᱩᱠᱩ ᱫᱚᱠᱚ ᱦᱩᱭᱩᱜ ᱠᱟᱱᱟ ᱥᱳᱥᱟᱭᱴᱤ ᱨᱤᱱᱤᱡ ᱢᱤᱫᱴᱮᱱ ᱟᱱᱴᱤ ᱥᱳᱥᱟᱞᱤᱥᱴ ᱞᱮᱠᱟᱱ ᱦᱚᱲ ᱠᱟᱱᱟ ᱠᱚ᱾ ᱱᱩᱠᱩᱣᱟᱜ ᱠᱟᱹᱢᱤ ᱫᱚ ᱤᱱᱟᱹᱜᱮ, ᱦᱚᱲ ᱤᱱᱟᱹ ᱡᱟᱦᱟᱸᱭ ᱠᱚ ᱞᱟᱭᱤᱠ ᱮᱜᱼᱟ, ᱥᱮᱭᱟᱨ ᱠᱚ, ᱡᱟᱦᱟᱸ ᱵᱟᱨ ᱯᱩᱭᱥᱟᱹ ᱠᱚ ᱨᱳᱡᱽᱜᱟᱨᱮᱜᱼᱟ ᱥᱮ, ᱤᱱᱟᱹ ᱛᱮᱠᱚ ᱡᱚᱢ ᱟᱹᱥᱩᱞᱚᱜ ᱠᱟᱛᱮ ᱱᱩᱭ ᱫᱚ ᱩᱛᱯᱟᱛᱚᱜ ᱠᱟᱱᱟ, ᱵᱟᱠᱷᱟᱱ ᱫᱚ ᱪᱮᱫ ᱦᱚᱸ ᱵᱟᱝᱜᱮ᱾ ᱦᱚᱸ, ᱟᱡ ᱡᱟᱦᱟᱸᱭ ᱢᱮᱱᱮᱫᱼᱟ ᱪᱮ ᱱᱤᱛᱚᱜ ᱠᱚ ᱚᱰᱚᱠᱚᱜᱼᱟ, ᱡᱟᱦᱟᱸ ᱛᱤᱨᱮ ᱥᱚᱨᱚᱥᱚᱛᱤ ᱯᱩᱡᱟᱹ, ᱜᱚᱬᱮᱥ ᱯᱩᱡᱟᱹ, ᱵᱤᱥᱥᱚᱠᱚᱨᱢᱟ ᱯᱩᱡᱟᱹ, ᱮᱢᱟᱱ ᱛᱮᱢᱟᱱ ᱯᱩᱡᱟᱹ ᱜᱷᱟᱹᱲᱤ ᱠᱚ ᱚᱰᱚᱠᱚᱜᱼᱟ, ᱵᱟᱹᱠᱤ ᱛᱮᱠᱚ ᱫᱚᱠᱚ ᱛᱟᱦᱮᱱᱟ᱾ ᱟᱡᱟᱜ ᱥᱟᱶᱛᱟ ᱥᱩᱥᱟᱹᱨ ᱨᱮᱭᱟᱜ ᱛᱤᱱᱟᱹᱜ ᱠᱚᱥᱴᱚᱜᱼᱟ, ᱛᱤᱱᱟᱹᱜ ᱯᱚᱨᱤᱥᱨᱚᱢ ᱛᱮ ᱦᱩᱭᱩᱜᱼᱟ, ᱪᱮᱫ ᱞᱮᱠᱟ ᱠᱷᱟᱱ ᱥᱟᱶᱛᱟ ᱛᱟᱦᱮᱱᱟ, ᱟᱡ ᱵᱟᱰᱟᱭᱟ ᱪᱮ ᱢᱟᱲᱟᱝ? ᱦᱚᱲ ᱵᱟᱠᱚ ᱠᱟᱹᱢᱤ ᱠᱟᱱᱟ, ᱡᱚᱛᱚ ᱦᱚᱲ ᱠᱚ ᱠᱟᱹᱢᱤ ᱠᱟᱱᱟ᱾ ᱟᱢ ᱢᱤᱫᱴᱤᱡ ᱵᱷᱚᱸᱡᱽ ᱫᱤᱥᱚᱢ ᱨᱤᱱᱤᱡ ᱠᱚᱲᱟ ᱠᱟᱛᱮ ᱟᱢ ᱯᱚᱱᱰᱤᱛ ᱨᱚᱜᱷᱩᱱᱟᱛᱷ ᱢᱩᱨᱢᱩ ᱯᱟᱹᱨᱥᱤ ᱥᱤᱧ ᱪᱟᱸᱫᱚ ᱡᱟᱱᱟᱢ ᱫᱤᱥᱚᱢ ᱨᱤᱱᱤᱡ ᱦᱚᱲ ᱠᱟᱛᱮ ᱱᱚᱝᱠᱟᱢ ᱨᱚᱲ ᱫᱟᱲᱮᱭᱟᱜ ᱠᱟᱱᱟ, ᱢᱟᱱᱮ ᱟᱢᱟᱜ ᱛᱤᱱᱟᱹᱜ ᱱᱚᱞᱮᱡᱽ ᱢᱮᱱᱟᱜᱼᱟ, ᱟᱢ ᱛᱮᱜᱮ ᱱᱤᱡᱮ ᱤᱢᱟᱡᱤᱱᱚᱜ ᱢᱮ, ᱟᱭᱰᱮᱱᱴᱤᱯᱷᱟᱭᱚᱜ ᱢᱮ ᱢᱟᱲᱟᱝ ᱯᱨᱚᱛᱷᱚᱢ ᱩᱱᱤ᱾ ᱤᱧ ᱢᱮᱛᱟᱭ ᱠᱟᱱᱟ ᱟᱡ ᱢᱟᱲᱟᱝ ᱟᱭᱰᱮᱱᱴᱤᱯᱷᱟᱭᱚᱜ ᱢᱟ, ᱚᱠᱟ ᱞᱮᱵᱮᱞ ᱨᱤᱱᱤᱡ ᱦᱚᱲ ᱠᱟᱱᱟᱭ᱾ ᱦᱮᱸ᱾ ᱮᱱᱠᱷᱟᱱ ᱫᱚ ᱜᱚᱢᱠᱮ, ᱨᱟᱠᱷᱤ ᱯᱚᱨᱚᱵᱽ ᱫᱚ ᱟᱵᱚᱣᱟᱜ ᱪᱮ ᱚᱠᱚᱭᱟᱜ ᱠᱟᱱᱟ? ᱨᱟᱠᱷᱤ ᱯᱚᱨᱚᱵᱽ ᱫᱚ ᱵᱤᱞᱠᱩᱞ ᱟᱵᱚᱣᱟᱜ ᱫᱚ ᱵᱟᱝ ᱠᱟᱱᱟ᱾ ᱱᱚᱣᱟ ᱫᱚ ᱦᱩᱭᱩᱜ ᱠᱟᱱᱟ ᱦᱤᱱᱫᱩ ᱫᱷᱚᱨᱢᱚ ᱨᱮᱭᱟᱜ ᱯᱚᱨᱚᱢᱯᱚᱨᱟ ᱧᱮᱞᱛᱮ ᱞᱟᱞᱦᱟᱜ ᱨᱮᱭᱟᱜ ᱠᱟᱹᱢᱤ ᱠᱟᱱᱟ᱾ ᱟᱵᱚ ᱫᱚ ᱜᱚᱢᱦᱟ ᱯᱟᱨᱟᱵᱽ ᱨᱮᱭᱟᱜ ᱠᱟᱱᱟ᱾ ᱟᱵᱚ ᱵᱚ ᱵᱟᱲᱟᱭ ᱜᱮᱭᱟ ᱜᱚᱢᱦᱟ ᱯᱟᱨᱟᱵᱽ ᱪᱮᱫ ᱞᱮᱠᱟ ᱦᱩᱭᱩᱜᱼᱟ, ᱪᱮᱫ ᱞᱮᱠᱟ ᱠᱚ ᱠᱟᱹᱢᱤᱭᱟ, ᱥᱮᱫᱟᱭ ᱦᱚᱲ ᱢᱮᱱᱟᱜᱼᱟ, ᱠᱟᱹᱦᱱᱤ ᱠᱟᱛᱷᱟ ᱢᱮᱱᱟᱜᱼᱟ, ᱟᱨᱦᱚᱸ ᱨᱚᱯᱚᱲ ᱢᱮᱱᱟᱜᱼᱟ᱾ ᱜᱚᱢᱦᱟ ᱯᱟᱨᱟᱵᱽ ᱠᱟᱱᱟ ᱟᱵᱚᱣᱟᱜ ᱠᱟᱱᱟ, ᱨᱟᱠᱷᱤ ᱯᱟᱠᱷᱤ ᱠᱚᱫᱚ ᱟᱵᱚᱣᱟᱜ ᱠᱚᱫᱚ ᱵᱟᱝ ᱠᱟᱱᱟ ᱛᱚ᱾ ᱦᱮᱸ᱾ ᱜᱚᱢᱠᱮ, ᱮᱱᱠᱷᱟᱱ ᱫᱚ ᱟᱯᱮ ᱫᱚ ᱪᱮᱫᱟᱜ ᱦᱟᱹᱥᱩᱭᱮᱫ ᱯᱮᱭᱟ ᱟᱨ ᱮᱴᱟᱜ ᱦᱚᱲ ᱠᱚᱫᱚ ᱪᱮᱫᱟᱜ ᱵᱟᱭ ᱦᱟᱹᱥᱩᱭᱮᱫ ᱠᱚᱣᱟ? ᱱᱚᱣᱟ ᱤᱫᱤ ᱠᱟᱛᱮ ᱪᱮᱫ ᱵᱤᱱ ᱢᱮᱱᱟ? ᱟᱹᱞᱤᱧᱟᱜ ᱢᱮᱱ ᱨᱮᱭᱟᱜ ᱠᱟᱛᱷᱟ, ᱟᱹᱞᱤᱧ ᱦᱟᱹᱥᱩ ᱨᱮᱭᱟᱜ ᱢᱚᱛᱞᱚᱵ ᱪᱮᱫ ᱪᱤᱠᱟᱹᱜ ᱠᱟᱱᱟ ᱪᱮ, ᱡᱟᱦᱟᱸᱭ ᱱᱟᱦᱟᱜ ᱱᱚᱣᱟ ᱪᱮᱛᱟᱱ ᱨᱮᱠᱚ ᱧᱮᱞᱮᱜᱼᱟ, ᱡᱟᱦᱟᱸᱭ ᱠᱚ ᱧᱮᱞᱮᱜᱼᱟ, ᱠᱤᱪᱷᱩ ᱠᱚ ᱠᱟᱹᱢᱤ ᱠᱟᱱᱟ, ᱡᱟᱦᱟᱸᱭ ᱜᱮ ᱥᱟᱶᱛᱟ ᱨᱮ ᱡᱟᱦᱟᱸᱭ ᱠᱚ ᱠᱟᱹᱢᱤ ᱠᱟᱱᱟ, ᱩᱱᱠᱩ ᱠᱤᱪᱷᱩ ᱰᱮᱞᱤ ᱵᱟᱝ ᱟᱯᱮᱭᱟᱜ ᱪᱮᱱᱮᱞ ᱨᱮ ᱡᱟᱦᱟᱱᱟᱜ ᱵᱟᱝ ᱡᱟᱦᱟᱱᱟᱜ ᱦᱤᱡᱩᱜ ᱠᱟᱱᱟ, ᱩᱱᱠᱩ ᱠᱤᱪᱷᱩ ᱥᱚᱢᱚᱭ ᱠᱚ ᱧᱮᱞ ᱧᱚᱜᱟ᱾ ᱧᱮᱞ ᱠᱟᱛᱮ ᱩᱱᱠᱩ ᱦᱚᱸᱠᱚ ᱵᱟᱲᱟᱭ ᱠᱟᱱᱟ, ᱡᱟᱦᱟᱸ ᱴᱷᱤᱠ ᱠᱷᱟᱱ ᱚᱱᱟ ᱫᱚᱠᱚ ᱴᱷᱤᱠ ᱜᱮᱠᱚ ᱢᱮᱱᱮᱜᱼᱟ, ᱡᱟᱦᱟᱸ ᱵᱟᱹᱲᱤᱡ ᱠᱷᱟᱱ ᱚᱱᱟ ᱫᱚ ᱚᱯᱚᱡᱽ ᱛᱮ ᱦᱩᱭᱩᱜ ᱠᱟᱱᱟ, ᱵᱩᱡᱷᱟᱹᱣᱮᱫᱼᱟ ᱵᱮᱱ ᱪᱮ ᱵᱟᱝ ᱦᱮᱞᱟ? ᱦᱮᱸ᱾ ᱟᱨ ᱡᱮᱦᱮᱛᱩ ᱡᱟᱦᱟᱸᱭ ᱦᱚᱲ ᱵᱟᱠᱚ ᱧᱮᱞ ᱟᱠᱟᱫᱼᱟ, ᱢᱤᱫᱴᱟᱝ ᱢᱤᱫᱴᱟᱝ ᱡᱤᱱᱤᱥ ᱢᱮᱱᱟᱜᱼᱟ, ᱢᱤᱢᱤᱫᱴᱟᱝ ᱤᱭᱩᱴᱩᱵᱟᱨ ᱪᱮᱱᱮᱞ ᱢᱮᱱᱟᱜ ᱠᱚᱣᱟ, ᱟᱠᱚ ᱟᱹᱰᱤ ᱠᱟᱛᱷᱟ ᱠᱚ ᱠᱩᱞᱤ ᱠᱟᱱᱟ ᱡᱮ ᱡᱟᱦᱟᱸ ᱠᱟᱛᱷᱟ ᱠᱚ ᱱᱤᱛᱚᱜ ᱥᱚᱢᱟᱡᱽ ᱨᱮ ᱪᱟᱹᱞᱩᱜ ᱠᱟᱱᱟ, ᱱᱩᱠᱩ ᱥᱟᱶᱛᱟ ᱟᱹᱭᱩᱨᱤᱭᱟᱹ ᱠᱚ ᱡᱟᱦᱟᱸ ᱠᱚ ᱢᱮᱱᱮᱜᱼᱟ, ᱚᱱᱟ ᱠᱟᱛᱷᱟ ᱠᱚ ᱟᱵᱚ ᱜᱨᱟᱥᱨᱩᱴ ᱞᱮᱵᱮᱞ ᱛᱮ ᱵᱟᱭ ᱥᱮᱴᱮᱨ ᱫᱟᱲᱮᱭᱟᱜ ᱠᱟᱱ ᱛᱮ ᱯᱨᱚᱵᱞᱮᱢ ᱚᱱᱟ ᱛᱟᱦᱮᱱ ᱠᱟᱱᱟ᱾ ᱛᱚ ᱜᱨᱟᱥᱨᱩᱴ ᱞᱮᱵᱮᱞ ᱛᱮ ᱥᱮᱴᱮᱨ ᱨᱮᱭᱟᱜ ᱫᱟᱭᱤᱛᱛᱚ ᱟᱹᱰᱤ ᱦᱚᱲᱟᱜ ᱢᱮᱱᱟᱜ ᱛᱟᱵᱚᱱ, ᱡᱩᱣᱟᱹᱱ ᱠᱚᱲᱟ ᱠᱩᱲᱤᱭᱟᱜ ᱢᱮᱱᱟᱜᱼᱟ, ᱟᱹᱛᱩ ᱢᱟᱹᱡᱷᱤ ᱠᱚᱣᱟᱜ ᱢᱮᱱᱟᱜᱼᱟ, ᱚᱱᱟ ᱥᱟᱶᱛᱮ ᱡᱚᱛᱚ ᱦᱚᱲᱟᱜ ᱢᱮᱱᱟᱜᱼᱟ, ᱮᱡᱩᱠᱮᱴᱮᱰ ᱠᱚᱣᱟᱜ ᱢᱮᱱᱟᱜᱼᱟ, ᱟᱯᱮ ᱞᱮᱠᱟᱱ ᱪᱮᱱᱮᱞ ᱵᱟᱞᱟ ᱠᱚᱣᱟᱜ ᱢᱮᱱᱟᱜᱼᱟ, ᱤᱭᱩᱴᱩᱵᱟᱨ ᱪᱮᱱᱮᱞ ᱵᱟᱞᱟ ᱠᱚᱣᱟᱜ ᱢᱮᱱᱟᱜ ᱠᱚᱣᱟ, ᱱᱩᱠᱩ ᱠᱚᱣᱟᱜ ᱡᱚᱛᱚ ᱦᱚᱲᱟᱜ ᱫᱟᱭᱤᱛᱛᱚ ᱠᱟᱱᱟ ᱪᱮ ᱵᱟᱝ ᱠᱟᱱᱟ? ᱦᱮᱸ? ᱪᱟᱹᱞᱩ ᱟᱠᱟᱱᱟ, ᱯᱨᱚᱭᱟᱥ ᱪᱟᱹᱞᱩ ᱟᱠᱟᱱᱟ᱾ ᱩᱱᱟᱹᱜ ᱢᱟᱨᱢᱟᱨ ᱞᱮᱱᱠᱷᱟᱱ ᱫᱚ ᱵᱟᱭ ᱜᱟᱱᱚᱜᱼᱟ ᱪᱮ᱾ ᱵᱷᱟᱨᱚᱛ ᱫᱤᱥᱚᱢ ᱥᱟᱹᱫᱷᱤᱱ ᱠᱟᱛᱮ ᱡᱚᱛᱚ ᱦᱚᱲ ᱠᱚ ᱢᱮᱱᱮᱫᱼᱟ 75 ᱵᱚᱨᱥᱚ ᱯᱩᱨᱟᱹᱣ ᱠᱟᱛᱮ 76 ᱛᱚᱢᱚ ᱥᱟᱫᱷᱤᱱᱚᱛᱟ ᱫᱤᱵᱚᱥ ᱮ ᱢᱟᱱᱟᱣ ᱠᱮᱫᱼᱟ᱾ ᱴᱷᱤᱠ ᱜᱮᱭᱟ, ᱡᱮ ᱢᱟᱱᱟᱣ ᱟᱠᱟᱫᱼᱟ᱾ ᱚᱱᱟ ᱢᱟᱱᱟᱣ ᱥᱟᱶᱛᱮ ᱟᱵᱚ ᱛᱤᱱᱟᱹᱜ ᱵᱚ ᱪᱮᱸᱜᱷᱟ ᱟᱠᱟᱱᱟ, ᱟᱵᱚ ᱛᱮᱵᱚᱱ ᱟᱭᱰᱮᱱᱴᱤᱯᱷᱟᱭ ᱨᱮᱭᱟᱜ ᱠᱟᱛᱷᱟ ᱪᱮ? ᱦᱮᱸ? ᱟᱵᱚᱣᱟᱜ ᱡᱟᱹᱛᱤ ᱥᱟᱶᱛᱟ ᱠᱟᱛᱷᱟ, ᱟᱵᱚ ᱵᱚᱱ ᱩᱯᱨᱩᱢ ᱨᱮᱭᱟᱜ ᱠᱟᱛᱷᱟ᱾ ᱟᱨ ᱟᱯᱮ ᱞᱮᱠᱟᱱ ᱮᱡᱩᱠᱮᱴᱮᱰ ᱠᱚᱲᱟ ᱠᱟᱛᱮ ᱜᱮ, ᱱᱚᱜᱼᱚ ᱱᱚᱝᱠᱟᱱ ᱮᱡᱩᱠᱮᱴᱮᱰ ᱠᱚᱲᱟ ᱱᱚᱜᱼᱚ ᱱᱚᱝᱠᱟ ᱤᱭᱟᱹ ᱠᱟᱛᱮ, ᱱᱩᱠᱩ ᱡᱩᱫᱤ ᱥᱟᱶᱛᱟ ᱪᱮᱛᱟᱱ ᱨᱮ ᱱᱚᱝᱠᱟ ᱟᱨᱳᱯ ᱠᱚ ᱞᱟᱜᱟᱣ, ᱮᱸᱰᱮᱠᱷᱟᱱ ᱱᱩᱠᱩ ᱫᱚ ᱥᱟᱶᱛᱟ ᱨᱤᱱᱤᱡ ᱢᱤᱫᱴᱟᱝ ᱪᱤᱞᱤ ᱦᱚᱲ ᱠᱟᱱᱟ ᱠᱚ, ᱟᱠᱚ ᱱᱤᱡᱮ ᱠᱚ ᱪᱤᱱᱛᱟᱹᱭ ᱢᱟ᱾ ᱟᱡ ᱚᱠᱟ ᱜᱳᱥᱴᱤ ᱠᱷᱚᱱᱮ ᱦᱮᱡ ᱟᱠᱟᱱᱟ, ᱯᱨᱚᱛᱷᱚᱢ ᱵᱩᱡᱷᱟᱹᱣ ᱨᱮᱭᱟᱜ ᱠᱟᱛᱷᱟ ᱠᱟᱱᱟ᱾ ᱛᱮᱦᱮᱧ ᱡᱟᱦᱟᱸᱭ ᱚᱯᱷᱮᱱᱰᱮᱰ ᱠᱮᱫ ᱠᱚᱣᱟ, ᱢᱟᱹᱡᱷᱤ ᱠᱚ ᱚᱯᱷᱮᱱᱰᱮᱰ ᱠᱮᱫ ᱠᱚᱣᱟ, ᱥᱟᱶᱛᱟ ᱥᱩᱥᱟᱹᱨᱤᱭᱟᱹ ᱠᱚ ᱚᱯᱷᱮᱱᱰᱮᱰ ᱠᱚᱣᱟ, ᱟᱡ ᱱᱤᱡᱮ ᱠᱩᱞᱤ ᱢᱟᱭ, ᱟᱡᱟᱜ ᱠᱟᱹᱢᱤ ᱚᱠᱚᱭ ᱠᱟᱹᱢᱤ ᱟᱠᱟᱫ ᱛᱟᱭ? ᱦᱮᱸ? ᱟᱡᱟᱜ ᱠᱟᱹᱢᱤ ᱚᱠᱚᱭ ᱠᱟᱹᱢᱤ ᱟᱠᱟᱫ, ᱯᱨᱚᱛᱷᱚᱢ ᱟᱡ ᱵᱟᱲᱟᱭ ᱢᱟᱥᱮ᱾ ᱱᱤᱱᱟᱹᱜ ᱱᱚᱞᱮᱡᱽ ᱜᱮ ᱢᱮᱱᱟᱜ? ᱪᱮ ᱠᱷᱟᱹᱞᱤ ᱤᱭᱩᱴᱤᱭᱩᱵᱟᱨ ᱪᱮᱱᱮᱞ ᱨᱮ ᱢᱤᱫᱴᱟᱝ ᱦᱩᱭᱮᱱ ᱠᱷᱟᱱ ᱫᱚ ᱤᱧ ᱤᱭᱩᱴᱤᱭᱩᱵᱟᱨ ᱪᱮᱱᱮᱞ ᱠᱟᱱᱟ, ᱤᱧ ᱡᱟᱦᱟᱸ ᱢᱚᱱᱮ ᱤᱪᱪᱷᱟᱹ ᱡᱟᱦᱟᱱᱟᱜ ᱤᱧ ᱨᱚᱲ ᱫᱟᱲᱮᱭᱟᱜ ᱠᱷᱟᱱ ᱜᱮ ᱚᱱᱟ ᱜᱮᱛᱤᱧ ᱴᱷᱤᱠᱟ, ᱚᱱᱟ ᱵᱷᱟᱹᱵᱤ ᱟᱠᱟᱫ ᱪᱮ ᱪᱮᱫ ᱞᱮᱠᱟ? ᱮᱱᱠᱷᱟᱱ ᱫᱚ ᱜᱚᱢᱠᱮ, ᱱᱤᱛᱚᱜ ᱥᱟᱱᱛᱟᱲᱤ ᱵᱨᱳ ᱪᱮᱛᱟᱱ ᱨᱮ ᱪᱮᱫ ᱞᱮᱠᱟᱱ ᱮᱠᱥᱚᱱ ᱤᱫᱤ ᱞᱟᱹᱠᱛᱤ ᱠᱟᱱᱟ? ᱧᱮᱞ, ᱮᱠᱥᱚᱱ, ᱟᱹᱞᱤᱧ ᱞᱤᱧ ᱢᱮᱱᱮᱫᱼᱟ, ᱮᱠᱥᱚᱱ ᱱᱚᱝᱠᱟ ᱢᱟ ᱟᱹᱰᱤᱜᱟᱱ ᱥᱟᱶᱛᱟ ᱨᱮ ᱢᱮᱱᱟᱜ ᱠᱚᱣᱟ, ᱟᱹᱰᱤᱜᱟᱱ ᱠᱤᱪᱷᱤ ᱠᱤᱪᱷᱤ ᱦᱚᱲ ᱱᱚᱝᱠᱟ ᱵᱟᱹᱲᱤᱡ ᱠᱚ ᱠᱟᱹᱢᱤ ᱠᱟᱱ ᱜᱮᱭᱟ᱾ ᱵᱟᱹᱲᱤᱡ ᱠᱚ ᱠᱟᱹᱢᱤ ᱠᱟᱱ ᱜᱮᱭᱟ᱾ ᱯᱨᱚᱛᱷᱚᱢ ᱛᱚ ᱱᱤᱡᱮ ᱣᱟᱥᱚᱜ ᱨᱮᱭᱟᱜ ᱫᱚᱨᱠᱟᱨ ᱠᱟᱱᱟ, ᱵᱩᱡᱷᱟᱹᱣ ᱪᱮᱦᱞᱟ᱾ ᱱᱤᱡᱮ ᱣᱟᱥ ᱞᱮᱱᱠᱷᱟᱱ ᱟᱨᱦᱚᱸ ᱥᱟᱶᱛᱟ ᱥᱟᱞᱟᱜ ᱥᱟᱹᱢᱤᱞ ᱞᱮᱱᱠᱷᱟᱱ ᱵᱮᱥᱚᱜᱼᱟ᱾ ᱟᱡᱟᱜ ᱵᱨᱮᱱ ᱣᱟᱥ ᱫᱚᱨᱠᱟᱨ ᱠᱟᱱᱟ᱾ ᱱᱩᱭ ᱱᱤᱛᱚᱜ ᱢᱟ ᱚᱱᱠᱟ ᱮᱠᱥᱚᱱ ᱢᱮᱱᱟᱜᱼᱟ, ᱦᱚᱸ, ᱟᱵᱚ ᱵᱚᱱ ᱠᱮᱥᱟ ᱯᱷᱮᱥᱟ, ᱚᱱᱟ ᱢᱟ ᱥᱟᱺᱜᱤᱧ ᱨᱮᱭᱟᱜ ᱠᱟᱛᱷᱟ ᱠᱟᱱᱟ᱾ ᱟᱵᱚ ᱥᱟᱱᱛᱟᱲ ᱥᱳᱥᱟᱭᱴᱤ ᱨᱮᱭᱟᱜ ᱠᱟᱛᱷᱟ ᱦᱤᱥᱟᱹᱵ ᱛᱮ ᱧᱮᱞ ᱞᱮᱠᱷᱟᱱ ᱫᱚ ᱱᱩᱭ ᱫᱚ ᱦᱚᱦᱚ ᱠᱟᱛᱮ ᱵᱮᱥ ᱞᱮᱠᱟ ᱱᱟᱯᱟᱭ ᱛᱮ ᱨᱚᱯᱚᱲ ᱠᱟᱛᱮ, ᱜᱟᱯᱟᱞ ᱢᱟᱨᱟᱣ ᱠᱟᱛᱮ, ᱨᱟᱯᱟᱪᱟᱜ ᱵᱟᱝ ᱠᱟᱛᱮ, ᱵᱩᱡᱷᱟᱹᱣ ᱠᱟᱛᱮ, ᱴᱷᱤᱠ ᱥᱟᱺᱦᱤᱡ ᱚᱠᱟ ᱴᱷᱤᱠᱟ ᱵᱟᱭ ᱴᱷᱤᱠᱟ ᱚᱱᱟ ᱵᱩᱡᱷᱟᱹᱣ, ᱯᱷᱟᱱᱰᱟᱢᱮᱱᱴᱟᱞ ᱠᱞᱤᱭᱟᱨ ᱫᱚᱨᱠᱟᱨ᱾ ᱯᱨᱚᱛᱷᱚᱢ ᱱᱩᱭ ᱦᱚᱲ ᱯᱷᱟᱱᱰᱟᱢᱮᱱᱴᱟᱞ ᱠᱞᱤᱭᱟᱨ ᱨᱮᱭᱟᱜ ᱫᱚᱨᱠᱟᱨ ᱠᱟᱱᱟ, ᱟᱨ ᱵᱟᱝ ᱪᱮᱫ ᱦᱚᱸ ᱵᱟᱝ ᱠᱟᱱᱟ᱾ ᱦᱳᱭ᱾ ᱟᱨ ᱮᱠᱥᱚᱱ ᱢᱟᱱᱮ ᱱᱟᱦᱟᱜ ᱱᱚᱝᱠᱟ ᱢᱟ ᱢᱮᱱᱟᱜ ᱜᱮᱭᱟ᱾ ᱦᱚᱞᱟ ᱢᱟᱦᱫᱮᱨ ᱜᱮᱞᱤᱧ ᱧᱮᱞᱮᱫᱼᱟ, ᱥᱩᱱᱫᱚᱨ ᱢᱳᱦᱚᱱ ᱦᱮᱢᱵᱨᱚᱢᱮ ᱢᱮᱱᱮᱫᱼᱟ, ᱱᱤᱛᱚᱜ ᱜᱚᱴᱟ ᱥᱟᱶᱛᱟ ᱥᱩᱥᱟᱹᱨᱤᱭᱟᱹ ᱟᱡᱟᱜ ᱮᱜᱮᱱᱥᱴ ᱛᱮ ᱡᱟᱦᱟᱸ ᱟᱹᱛᱩ ᱨᱮ ᱢᱮᱱᱟᱭᱟ, ᱟᱡᱟᱜ ᱪᱟᱸᱫᱩᱣᱟᱹ ᱟᱹᱛᱩ ᱨᱤᱱᱤᱡ ᱢᱟᱹᱡᱷᱤ ᱵᱟᱵᱟᱭ ᱚᱯᱚᱢᱟᱱ ᱟᱠᱟᱫᱮᱭᱟ, ᱜᱮᱸᱰᱟ ᱵᱟᱥᱟ ᱨᱤᱱᱤᱡ ᱢᱟᱹᱡᱷᱤ ᱵᱟᱵᱟᱭ ᱚᱯᱚᱢᱟᱱ ᱟᱠᱟᱫᱮᱭᱟ, ᱥᱟᱨᱟ ᱳᱰᱤᱥᱟ ᱨᱤᱱᱤᱡ ᱦᱚᱲᱮ ᱚᱯᱚᱢᱟᱱ ᱟᱠᱟᱫ ᱠᱚᱣᱟ, ᱵᱩᱡᱷᱟᱹᱣ ᱪᱮᱦᱞᱟ᱾ ᱱᱚᱣᱟ ᱡᱮᱦᱮᱛᱩ ᱱᱚᱝᱠᱟ ᱦᱩᱭ ᱟᱠᱟᱱᱟ, ᱟᱡᱟᱜ ᱪᱮᱛᱟᱱ ᱨᱮ ᱮᱠᱥᱚᱱ ᱤᱫᱤ ᱞᱟᱹᱜᱤᱫ ᱠᱟᱛᱷᱟ ᱫᱩᱯᱲᱩᱵ ᱞᱟᱹᱜᱤᱫ ᱛᱮ ᱦᱚᱞᱟ ᱟᱡᱤᱡ ᱢᱟᱹᱡᱷᱤ ᱥᱟᱞᱟᱜ ᱦᱚᱸᱠᱚ ᱨᱚᱯᱚᱲ ᱟᱠᱟᱱ ᱜᱮᱭᱟ ᱠᱚ᱾ ᱩᱱᱤ ᱢᱟᱹᱡᱷᱤ ᱢᱮᱱ ᱟᱠᱟᱫᱼᱟᱭ, "ᱴᱷᱤᱠ ᱜᱮᱭᱟ, ᱤᱧ ᱦᱚᱸᱧ ᱧᱮᱞᱟ ᱱᱩᱭ ᱪᱮᱛᱟᱱ ᱨᱮ ᱜᱟᱯᱟᱞ ᱢᱟᱨᱟᱣ ᱠᱟᱛᱮ ᱤᱧ ᱮᱠᱥᱚᱱ ᱤᱧ ᱤᱫᱤᱭᱟ, ᱟᱵᱚ ᱥᱟᱶᱛᱟ ᱪᱮᱛᱟᱱ ᱨᱮ ᱱᱩᱱᱟᱹᱜ ᱢᱟᱨᱟᱝ ᱵᱟᱹᱲᱤᱡ ᱯᱨᱚᱵᱷᱟᱵᱽ ᱡᱮᱦᱮᱛᱩᱭ ᱯᱚᱠᱟᱣ ᱟᱠᱟᱫ᱾" ᱮᱠᱥᱚᱱ ᱫᱚ ᱦᱩᱭᱩᱜ ᱨᱮᱭᱟᱜ ᱠᱟᱛᱷᱟ᱾ ᱟᱵᱚᱣᱟᱜ ᱯᱟᱨᱚᱢᱯᱚᱨᱤᱠᱚ ᱡᱟᱦᱟᱸ ᱛᱟᱵᱚᱱ ᱢᱮᱱᱟᱜᱼᱟ ᱵᱮᱵᱚᱥᱛᱷᱟ, ᱥᱚᱥᱟᱥᱚᱱ ᱵᱮᱵᱚᱥᱛᱷᱟ, ᱱᱩᱭ ᱫᱚ ᱥᱚᱥᱟᱥᱚᱱ ᱵᱮᱵᱚᱥᱛᱷᱟ ᱦᱚᱸᱭ ᱵᱟᱲᱟᱭᱟ ᱪᱮ ᱵᱟᱝᱟ, ᱤᱧ ᱵᱟᱹᱧ ᱵᱟᱲᱟᱭ ᱫᱟᱲᱮᱭᱟᱜ ᱠᱟᱱᱟ, ᱠᱟᱦᱮᱸ ᱠᱤ ᱱᱩᱭᱟᱜ ᱱᱚᱞᱮᱡᱽ ᱢᱟ ᱵᱟᱹᱱᱩᱜᱼᱟ ᱪᱮ? ᱦᱮᱸ? ᱟᱡ ᱵᱷᱟᱹᱵᱤᱭᱟ ᱤᱧ ᱟᱹᱰᱤ ᱢᱟᱨᱟᱝ ᱱᱚᱞᱮᱡᱽ ᱦᱚᱲ ᱠᱟᱹᱱᱟᱹᱧ, ᱤᱧ ᱥᱟᱱᱛᱟᱲᱤ ᱵᱨᱳ ᱦᱚᱲᱤᱧ ᱨᱳᱥᱴᱮᱰ ᱮᱫ ᱠᱚᱣᱟ, ᱤᱭᱟᱹᱭᱮᱫ ᱠᱚᱣᱟᱧ, ᱢᱮᱱᱮᱫᱼᱟ, ᱴᱤᱵᱷᱤ ᱨᱮᱧ ᱩᱫᱩᱜᱮᱜᱼᱟ, ᱵᱟᱨᱭᱟ ᱠᱟᱹᱴᱩᱵ ᱩᱫᱩᱜ ᱛᱩᱞ ᱠᱟᱛᱮᱧ ᱫᱮᱠᱷᱟᱣᱮᱫᱼᱟ, ᱱᱚᱝᱠᱟᱭ ᱩᱫᱩᱜ ᱵᱟᱲᱟᱭᱮᱫᱼᱟ ᱡᱟᱦᱟᱸ, ᱛᱚ ᱚᱱᱟ ᱢᱟ ᱦᱚᱲ ᱥᱮᱫ ᱢᱟ ᱵᱟᱭ ᱩᱫᱩᱜᱮᱜᱼᱟ, ᱟᱡᱟᱜ ᱢᱮᱫ ᱥᱮᱫ ᱜᱮ ᱩᱫᱩᱜᱚᱜ ᱠᱟᱱᱟᱭ, ᱱᱤᱡᱮ ᱥᱮᱫ ᱜᱮ ᱩᱫᱩᱜᱚᱜ ᱠᱟᱱᱟᱭ᱾ ᱛᱚ ᱤᱧᱟᱹᱜ ᱠᱷᱚᱱ ᱤᱧ ᱟᱭᱰᱮᱱᱴᱤᱯᱷᱟᱭ ᱠᱮᱫᱮᱭᱟ, ᱟᱫᱚ ᱱᱩᱭ ᱦᱚᱲ ᱫᱚ ᱯᱟᱞᱮ ᱱᱤᱡᱮ ᱜᱮ ᱢᱮᱱᱮᱫᱼᱟ, ᱤᱧ ᱛᱤᱱᱟᱹᱜ ᱤᱧ ᱢᱩᱨᱩᱠᱟ, ᱧᱮᱞᱤᱧ ᱯᱮ ᱢᱮᱱᱛᱮ᱾ ᱥᱮᱪᱮᱫ ᱢᱟ ᱫᱚ ᱵᱟᱭ ᱞᱮᱠᱷᱟᱜᱼᱟ᱾ ᱱᱩᱭ ᱠᱚᱠᱞᱚ ᱪᱮᱫ ᱮ ᱩᱫᱩᱜᱚᱜ ᱠᱟᱱᱟ, ᱢᱮᱱᱮᱜᱼᱟ, "ᱤᱧ ᱧᱮᱞᱤᱧ ᱯᱮᱭᱟ ᱪᱮᱫ ᱞᱮᱠᱟᱧ ᱨᱚᱲ ᱫᱟᱲᱮᱭᱟᱜ ᱠᱟᱱᱟ ᱪᱟᱥᱢᱟ ᱠᱟᱛᱮ, ᱟᱨ ᱪᱮᱫ ᱞᱮᱠᱟ ᱦᱚᱲᱤᱧ ᱨᱳᱥᱴᱮᱰ ᱫᱟᱲᱮᱭᱟᱠᱚ ᱠᱟᱱᱟ, ᱪᱮᱫ ᱞᱮᱠᱟ ᱠᱚᱢᱮᱱᱴ ᱤᱧ ᱮᱢ ᱫᱟᱲᱮᱭᱟᱜ ᱠᱟᱱᱟ", ᱢᱮᱱᱮᱜᱼᱟ, "ᱤᱧ ᱪᱮᱫ ᱞᱮᱠᱟᱱ ᱠᱚᱠᱞᱚ", ᱡᱟᱦᱟᱸ ᱠᱚ ᱢᱮᱛᱟ ᱠᱚ ᱠᱟᱱᱟ ᱟᱱᱮᱰᱩᱠᱮᱴᱮᱰ, ᱚᱱᱯᱚᱲ᱾ ᱱᱚᱣᱟ ᱤᱫᱤ ᱠᱟᱛᱮ ᱧᱮᱧᱮᱞᱤᱭᱟᱹ ᱵᱚᱭᱦᱟ ᱠᱚ ᱪᱮᱫ ᱥᱟᱸᱫᱮᱥ ᱵᱤᱱ ᱮᱢᱟ ᱠᱚᱣᱟ? ᱧᱮᱧᱮᱞᱤᱭᱟᱹ ᱦᱚᱲ ᱠᱷᱚᱱ ᱟᱹᱞᱤᱧᱟᱜ ᱥᱟᱸᱫᱮᱥ ᱛᱟᱦᱮᱱ ᱠᱟᱱᱟ ᱡᱚᱛᱚ ᱦᱚᱲ ᱴᱷᱮᱱ ᱠᱷᱚᱱ, A to Z, ᱢᱟᱱᱮ ᱡᱟᱦᱟᱸ ᱠᱚ ᱢᱮᱛᱟ ᱠᱚ ᱠᱟᱱᱟ ᱟᱵᱚ ᱦᱟᱲᱟᱢ ᱵᱩᱰᱷᱤ ᱠᱷᱚᱱ ᱜᱤᱫᱽᱨᱟᱹ ᱯᱤᱫᱽᱨᱟᱹ ᱟᱵᱟᱞ ᱵᱨᱩᱫᱷᱚ ᱵᱚᱱᱤᱛᱟ, ᱡᱟᱦᱟᱸ ᱩᱲᱤᱭᱟ ᱛᱮ ᱢᱤᱫᱴᱟᱝ ᱞᱮᱝᱜᱩᱭᱮᱡᱽ ᱢᱮᱱᱟᱜᱼᱟ, ᱡᱚᱛᱚ ᱦᱚᱲ ᱞᱤᱧ ᱢᱮᱛᱟ ᱠᱚ ᱠᱟᱱᱟ, ᱥᱟᱶᱛᱟ ᱪᱮᱛᱟᱱ ᱨᱮ ᱡᱚᱛᱚ ᱦᱚᱲᱟᱜ ᱫᱩᱞᱟᱹᱲ ᱛᱟᱦᱮᱱ ᱨᱮᱭᱟᱜ ᱫᱚᱨᱠᱟᱨ ᱠᱟᱱᱟ᱾ ᱟᱵᱚ ᱪᱤᱞᱤ ᱠᱟᱱᱟ ᱵᱚ? ᱟᱵᱚ ᱥᱟᱱᱛᱟᱲ ᱠᱟᱱᱟ ᱵᱚ᱾ ᱟᱵᱚ ᱪᱮᱫ ᱞᱮᱠᱟ ᱵᱚ ᱛᱟᱦᱮᱱᱟ? ᱟᱵᱚ ᱟᱹᱛᱩ ᱫᱤᱥᱚᱢ ᱨᱮᱭᱟᱜ ᱨᱟᱭ ᱨᱤᱛ ᱪᱮᱫ ᱞᱮᱠᱟᱱᱟ? ᱱᱚᱣᱟ ᱢᱟᱲᱟᱝ ᱯᱨᱚᱛᱷᱚᱢ ᱠᱚᱢ ᱥᱮ ᱠᱚᱢ ᱫᱚ ᱯᱷᱟᱱᱰᱟᱢᱮᱱᱴᱟᱞ ᱵᱚᱱ ᱠᱞᱤᱭᱟᱨᱚᱜ ᱢᱟ᱾ ᱤᱧᱤᱧ ᱡᱟᱱᱟᱢ ᱟᱠᱟᱱᱟ, ᱤᱧ ᱫᱚ ᱚᱠᱟᱨᱤᱧ ᱡᱟᱱᱟᱢ ᱟᱠᱟᱱᱟ, ᱤᱧ ᱪᱤᱞᱤ ᱠᱟᱹᱱᱟᱹᱧ, ᱯᱨᱚᱛᱷᱚᱢ ᱤᱧ ᱱᱤᱡᱮᱧ ᱟᱭᱰᱮᱱᱴᱤᱯᱷᱟᱭᱚᱜ ᱢᱟ, ᱛᱟᱨᱯᱚᱨᱮ ᱥᱚᱢᱟᱡᱽ ᱥᱟᱞᱟᱜ ᱤᱧ ᱴᱟᱞᱤᱭᱟ᱾ ᱱᱤᱡᱮᱨᱟᱜ ᱥᱚᱢᱟᱡᱽ ᱠᱟᱛᱷᱟ ᱩᱭᱦᱟᱹᱨ ᱢᱮ, ᱮᱴᱟᱜ ᱦᱚᱲᱟᱜ ᱠᱟᱛᱷᱟ ᱧᱮᱞᱛᱮ ᱞᱟᱞᱦᱟ ᱞᱮᱱᱠᱷᱟᱱ ᱫᱚ ᱵᱟᱭ ᱜᱟᱱᱚᱜᱼᱟ᱾ ᱱᱤᱛᱚᱜ ᱡᱚ ᱨᱟᱠᱷᱤ ᱠᱚ, ᱜᱚᱬᱮᱥ ᱠᱚ, ᱥᱚᱨᱚᱥᱚᱛᱤ ᱯᱩᱡᱟ ᱠᱚ, ᱚᱱᱟ ᱠᱚᱠᱚ ᱢᱮᱱᱮᱫ ᱫᱚ ᱡᱟᱦᱟᱸᱭ, ᱯᱨᱚᱛᱷᱚᱢ ᱩᱱᱤᱭᱟᱜ ᱱᱚᱞᱮᱡᱽ ᱢᱮᱱᱟᱜᱼᱟ? ᱫᱷᱚᱨᱚᱢ ᱪᱮᱫ ᱞᱮᱠᱟᱱᱟ? ᱯᱟᱴᱷᱟᱱ ᱩᱱᱠᱩ ᱦᱩᱭᱩᱜ ᱠᱟᱱᱟ ᱠᱚ ᱢᱩᱥᱞᱟᱹ, ᱢᱩᱥᱞᱟᱹ ᱛᱤᱥ ᱨᱮ ᱨᱟᱠᱷᱤ ᱠᱚ ᱛᱚᱞᱚᱜᱼᱟ? ᱢᱩᱥᱞᱟᱹ ᱛᱤᱥ ᱟᱠᱚᱣᱟᱜ ᱢᱚᱱᱫᱤᱨ ᱠᱚ ᱪᱟᱞᱟᱜᱼᱟ? ᱦᱮᱸ? ᱠᱷᱨᱤᱥᱴᱤᱭᱟᱱ ᱠᱚ ᱩᱱᱟᱹᱜ ᱢᱟᱠᱚ ᱰᱮᱵᱷᱞᱚᱯ ᱟᱠᱟᱫ, ᱩᱱᱠᱩ ᱛᱤᱥ ᱠᱚ ᱦᱤᱡᱩᱜ ᱠᱟᱱᱟ ᱦᱤᱱᱫᱩ ᱫᱷᱚᱨᱚᱢᱟᱜ ᱠᱟᱛᱷᱟ ᱛᱮ? ᱵᱚᱠᱟ ᱠᱟᱹᱦᱤᱠᱟᱨ ᱱᱩᱭ ᱥᱟᱞᱟ ᱠᱚᱠᱞᱚ, ᱱᱩᱭ ᱡᱚᱛᱚᱭ ᱢᱮᱱᱮᱜᱼᱟ, ᱱᱚᱝᱠᱟᱧ ᱧᱮᱞ ᱟᱠᱟᱫ, ᱦᱟᱱᱠᱟᱧ ᱧᱮᱞ ᱟᱠᱟᱫ᱾ ᱦᱳᱭᱛᱳ ᱚᱱᱟ ᱦᱚᱲ ᱵᱟᱠᱚ ᱪᱮᱫ ᱟᱠᱟᱫ, ᱚᱱᱟ ᱞᱟᱹᱭᱛᱮ ᱦᱩᱭᱩᱜᱼᱟ᱾ ᱚᱱᱟ ᱫᱚ ᱪᱮᱫ ᱞᱟᱹᱜᱤᱫ ᱵᱟᱢ ᱥᱚᱢᱚᱨᱛᱷᱚᱱᱮᱜᱼᱟ? ᱦᱚᱲᱮᱢ ᱠᱚᱢᱮᱱᱴ ᱥᱮᱫ ᱠᱚ ᱪᱮᱫ ᱞᱟᱹᱜᱤᱫ? ᱟᱢᱟᱜ ᱫᱚ ᱪᱮᱫ ᱠᱚᱨᱛᱚᱵᱽᱵᱚ ᱵᱟᱹᱱᱩᱜᱼᱟ? ᱟᱢ ᱠᱟᱛᱷᱟ ᱱᱚᱞᱮᱡᱮᱵᱚᱞ ᱠᱟᱱᱟᱢ, ᱩᱱᱟᱹᱜ ᱮᱢ ᱯᱟᱲᱦᱟᱣ ᱟᱠᱟᱱᱟ, ᱟᱢᱟᱜ ᱫᱟᱭᱤᱛᱛᱚ ᱵᱟᱹᱱᱩᱜ ᱛᱟᱢᱟ? ᱦᱮᱸ? ᱟᱢᱟᱜ ᱫᱟᱭᱤᱛᱛᱚ ᱢᱮᱱᱟᱜᱼᱟ ᱪᱮ ᱵᱟᱹᱱᱩᱜᱼᱟ? ᱠᱚᱢ ᱥᱮ ᱠᱚᱢ ᱩᱱᱤ ᱵᱟᱲᱟᱭ ᱨᱮᱭᱟᱜ ᱠᱟᱛᱷᱟ, ᱩᱱᱤ ᱥᱟᱱᱛᱟᱲᱤ ᱵᱨᱚ ᱵᱟᱞᱟ ᱡᱟᱦᱟᱸᱭ ᱨᱚᱵᱤ ᱴᱩᱰᱩ ᱪᱮ ᱦᱚᱨᱤᱥᱪᱚᱱᱫᱨᱚ ᱴᱩᱰᱩ, ᱟᱡᱟᱜ ᱫᱟᱭᱤᱛᱛᱚ ᱪᱮᱫ ᱦᱚᱸ ᱵᱟᱹᱱᱩᱜᱼᱟ ᱥᱚᱢᱟᱡᱽ ᱨᱮ᱾ ᱟᱡ ᱫᱚ ᱚᱠᱟ ᱠᱷᱚᱱᱮ ᱢᱟᱲᱟᱝ ᱦᱟᱨᱟ ᱟᱠᱟᱱᱟ? ᱡᱟᱦᱟᱸᱭ ᱠᱚ ᱨᱟᱠᱷᱤ ᱠᱚ ᱛᱚᱞᱮᱫ ᱠᱚ ᱛᱟᱦᱮᱸ ᱠᱟᱱᱟ ᱦᱤᱱᱫᱩ ᱫᱷᱚᱨᱢᱚ ᱡᱟᱦᱟᱸ ᱠᱚ, ᱚᱸᱰᱮ ᱵᱟᱭ ᱦᱟᱨᱟ ᱟᱠᱟᱱ᱾ ᱱᱤᱛᱚᱜ ᱟᱡ ᱢᱟᱢᱚ ᱚᱲᱟᱜ ᱨᱮ ᱪᱮᱫ ᱞᱟᱹᱜᱤᱫ ᱢᱮᱱᱟᱭᱟ? ᱵᱟᱭ ᱪᱟᱞᱟᱜ ᱠᱟᱱᱟ᱾ ᱩᱱᱠᱩ ᱵᱟᱵᱽᱲᱮ ᱠᱚ ᱚᱲᱟᱜ ᱨᱮ ᱛᱟᱦᱮᱱᱟ, ᱡᱟᱦᱟᱸᱭ ᱠᱚ ᱨᱟᱠᱷᱤ ᱠᱚᱠᱚ ᱢᱟᱱᱟᱣᱮᱫᱼᱟ, ᱜᱚᱬᱮᱥ ᱠᱚ ᱥᱚᱨᱚᱥᱚᱛᱤ ᱠᱚ ᱵᱚᱸᱜᱟᱭᱮᱫᱼᱟ ᱠᱚ, ᱵᱟᱠᱷᱮᱬᱮᱫᱼᱟ ᱠᱚ, ᱩᱱᱠᱩ ᱴᱷᱮᱱ ᱵᱟᱭ ᱪᱟᱞᱟᱜ ᱠᱟᱱᱟ᱾ ᱛᱚ ᱟᱹᱞᱤᱧᱟᱜ ᱢᱮᱱ ᱨᱮᱭᱟᱜ ᱠᱟᱛᱷᱟ, ᱟᱵᱟᱞ ᱵᱨᱩᱫᱷᱚ ᱵᱚᱱᱤᱛᱟ ᱦᱟᱲᱟᱢ ᱵᱩᱲᱦᱤ ᱠᱷᱚᱱ ᱡᱟᱦᱟᱸ ᱜᱮ ᱢᱮᱱᱟᱜ ᱵᱚᱱᱟ, ᱟᱵᱚᱣᱟᱜ ᱟᱹᱨᱤᱪᱟᱹᱞᱤ ᱵᱷᱤᱛᱤᱨ ᱨᱮ ᱥᱟᱱᱛᱟᱲ ᱥᱟᱶᱛᱟ ᱟᱹᱨᱤᱪᱟᱹᱞᱤ ᱢᱮᱱᱟᱜᱼᱟ, ᱱᱚᱣᱟ ᱡᱚᱛᱚ ᱦᱚᱲ ᱵᱚᱱ ᱪᱚᱨᱪᱟᱭ ᱨᱮᱭᱟᱜ ᱠᱟᱛᱷᱟ, ᱡᱚᱛᱚ ᱦᱚᱲ ᱴᱷᱮᱱ ᱵᱚᱱ ᱥᱮᱴᱮᱨ ᱨᱮᱭᱟᱜ ᱠᱟᱛᱷᱟ᱾ ᱫᱟᱭᱤᱛᱛᱚ ᱵᱟᱹᱱᱩᱜᱼᱟ ᱠᱷᱟᱹᱞᱤ ᱢᱟᱹᱡᱷᱤ ᱥᱩᱢᱩᱫᱟᱜ, ᱫᱟᱭᱤᱛᱛᱚ ᱵᱟᱹᱱᱩᱜᱼᱟ ᱠᱷᱟᱹᱞᱤ ᱯᱟᱨᱜᱟᱱᱟ ᱥᱩᱢᱩᱫᱟᱜ, ᱫᱟᱭᱤᱛᱛᱚ ᱵᱟᱹᱱᱩᱜᱼᱟ ᱠᱷᱟᱹᱞᱤ ᱥᱟᱶᱛᱟ ᱥᱩᱥᱟᱹᱨᱤᱭᱟᱹ ᱥᱩᱢᱩᱫᱟᱜ᱾ ᱡᱚᱛᱚ ᱦᱚᱲᱟᱜ ᱱᱚᱰᱮ ᱫᱟᱭᱤᱛᱛᱚ ᱢᱮᱱᱟᱜᱼᱟ᱾ ᱡᱚᱛᱚ ᱦᱚᱲ ᱛᱮ ᱡᱩᱫᱤ ᱫᱟᱭᱤᱛᱛᱚ ᱵᱚᱱ ᱦᱟᱛᱟᱣᱟ, ᱮᱱᱠᱷᱟᱱ ᱟᱵᱚ ᱟᱵᱚᱣᱟᱜ ᱡᱟᱦᱟᱸ ᱢᱮᱱᱟᱜᱼᱟ ᱥᱮᱫᱟᱭ ᱨᱮᱭᱟᱜ ᱠᱟᱛᱷᱟ, ᱨᱤᱥᱟᱨᱪ ᱠᱚᱢᱟ ᱪᱮᱫ ᱯᱟᱞᱮ ᱱᱩᱭ ᱫᱚ ᱵᱟᱭ ᱵᱟᱲᱟᱭᱟ, ᱵᱩᱡᱷᱟᱹᱣ ᱪᱮ ᱵᱟᱝ ᱦᱮᱞᱟ? ᱦᱮᱸ, ᱨᱤᱥᱟᱨᱪ ᱪᱮᱫ ᱠᱚ ᱢᱮᱛᱟᱜᱼᱟ ᱚᱱᱟ ᱦᱚᱸ ᱵᱷᱟᱹᱜᱤ ᱞᱮᱠᱟ ᱵᱟᱭ ᱵᱟᱲᱟᱭᱟ᱾ ᱤᱧᱤᱧ ᱢᱮᱛᱟᱭ ᱠᱟᱱᱟ, ᱟᱢ ᱨᱤᱥᱟᱨᱪ ᱨᱮᱭᱟᱜ ᱢᱤᱱᱤᱝ ᱵᱮᱥ ᱞᱮᱠᱟ ᱟᱭᱰᱮᱱᱴᱤᱯᱷᱟᱭ ᱠᱟᱛᱮ ᱧᱮᱞ ᱢᱮ ᱟᱨ ᱞᱟᱹᱭ ᱢᱮ᱾ ᱨᱤᱥᱟᱨᱪ ᱠᱟᱛᱮ ᱫᱚ ᱵᱟᱝᱟ, ᱡᱟᱦᱟᱸᱭ ᱠᱚ ᱨᱤᱥᱟᱨᱪ ᱮᱫᱟ ᱛᱟᱵᱚᱱ ᱠᱚ ᱨᱤᱥᱟᱨᱪ ᱟᱠᱟᱫ, ᱩᱱᱠᱩ ᱟᱵᱚ ᱡᱟᱦᱟᱸ ᱠᱚ ᱞᱟᱹᱭ ᱟᱵᱚᱱ ᱠᱟᱱᱟ ᱥᱟᱶᱛᱟ ᱨᱮᱭᱟᱜ ᱠᱟᱛᱷᱟ ᱛᱩᱞᱟᱹ ᱡᱚᱠᱷᱟ ᱠᱟᱛᱮ ᱡᱟᱦᱟᱸ ᱵᱮᱥᱟ, ᱵᱮᱥᱟᱜ ᱵᱚᱱ ᱢᱟᱱᱟᱣᱟ, ᱵᱟᱹᱲᱤᱡᱟᱜ ᱫᱚ ᱢᱚᱱᱮ ᱠᱷᱚᱱ ᱵᱚᱱ ᱰᱤᱞᱤᱴ ᱜᱤᱰᱤ ᱠᱟᱜᱼᱟ᱾ ᱤᱱᱟᱹᱜ ᱜᱮᱛᱚ ᱠᱟᱛᱷᱟ ᱫᱚ᱾ ᱟᱹᱰᱤ ᱟᱹᱰᱤ ᱥᱟᱨᱦᱟᱣ ᱜᱚᱢᱠᱮ᱾ ᱦᱮᱸ᱾ ᱢᱟ ᱛᱚᱵᱮ ᱢᱩᱪᱟᱹᱫ ᱨᱮ ᱡᱚᱦᱟᱨ ᱜᱮ᱾ ᱡᱚᱦᱟᱨ ᱜᱮ ᱛᱚᱵᱮ ᱢᱟ᱾